ᱚᱱᱟ 1780-90 ᱥᱟᱞ ᱥᱮᱫ ᱠᱷᱚᱱ ᱜᱮ ᱡᱮ ᱫᱮᱞᱟ ᱱᱚᱛᱮ ᱦᱤᱡᱩᱜ ᱯᱮ, ᱡᱟᱦᱟᱸᱭ ᱡᱟᱦᱟᱸ ᱛᱤᱱᱟᱹᱜ ᱦᱟᱥᱟ ᱯᱮ ᱢᱟᱜ ᱯᱷᱟᱸᱠ ᱫᱟᱲᱮᱭᱟᱜᱼᱟ, ᱵᱤᱨ ᱢᱟᱜ ᱯᱷᱟᱸᱠ ᱠᱟᱛᱮ ᱦᱟᱥᱟ ᱯᱮ ᱛᱮᱭᱟᱨᱟ, ᱚᱱᱟ ᱨᱮᱱ ᱢᱟᱹᱞᱤᱠ ᱠᱚ ᱦᱩᱭᱩᱜᱼᱟ, ᱠᱷᱟᱡᱽᱱᱟ ᱵᱟᱝ ᱮᱢ ᱦᱩᱭᱩᱜ ᱛᱟᱯᱮᱭᱟ᱾ ᱱᱚᱣᱟ ᱠᱟᱛᱷᱟ ᱛᱮ ᱩᱱᱠᱩ ᱦᱚᱦᱚ ᱤᱫᱤᱭᱮᱫ ᱠᱚᱣᱟ ᱠᱚ᱾ ᱚᱱᱟᱛᱮ ᱚᱱᱟ ᱵᱩᱨᱩ ᱞᱚᱫᱟᱢ ᱨᱮ ᱩᱱ ᱢᱟᱨᱟᱝ ᱡᱟᱭᱜᱟ ᱨᱮ ᱪᱟᱥ ᱦᱩᱭᱩᱜ ᱛᱟᱦᱮᱸᱫ᱾ ᱚᱸᱰᱮ ᱠᱷᱚᱱ ᱛᱮᱜᱮ ᱵᱷᱟᱨᱚᱛ ᱫᱤᱥᱚᱢ ᱨᱮᱱᱟᱜ ᱡᱚᱢᱟᱜ ᱟᱨᱡᱟᱜ ᱛᱟᱦᱮᱸᱫ, ᱜᱚᱴᱟ ᱵᱷᱟᱨᱚᱛ ᱫᱤᱥᱚᱢ ᱨᱮᱱ ᱦᱚᱲ ᱠᱚ ᱡᱚᱢ ᱛᱟᱦᱮᱸᱫ᱾ ᱛᱟ ᱵᱨᱤᱴᱤᱥ ᱥᱚᱨᱠᱟᱨ ᱱᱚᱣᱟ ᱥᱩᱡᱳᱜᱽ ᱮ ᱮᱢᱟᱫ ᱠᱚ ᱛᱟᱦᱮᱸᱫ, ᱢᱮᱱᱠᱷᱟᱱ 2 ᱥᱮᱨᱢᱟ ᱟᱹᱣᱨᱤ ᱟᱹᱪᱩᱨᱚᱜ ᱛᱮᱜᱮ ᱨᱚᱰᱚᱡ ᱮ ᱮᱦᱚᱵ ᱠᱮᱫᱟ ᱟᱨ ᱥᱤᱫᱩ ᱠᱟᱹᱱᱦᱩ ᱛᱟᱹᱠᱤᱱ ᱞᱟᱹᱲᱦᱟᱹᱭ ᱠᱤᱱ ᱮᱦᱚᱵ ᱞᱮᱫᱟ᱾ ᱦᱟᱱᱮ 1793 ᱨᱮ ᱡᱟᱦᱟᱸ ᱮᱦᱚᱵ ᱮᱱᱟ, ᱚᱱᱟ 1855 ᱥᱟᱞ ᱨᱮ ᱚᱱᱟᱜᱮ ᱢᱤᱫᱴᱟᱝ ᱟᱣᱩᱴᱵᱟᱥᱴ ᱦᱩᱭᱱᱟ᱾ ᱟᱣᱩᱴᱵᱟᱥᱴ ᱢᱟᱱᱮ ᱢᱤᱫᱴᱟᱝ ᱚᱴᱮᱡ ᱮᱱᱟ᱾ ᱩᱱᱫᱤᱱ ᱠᱷᱚᱱ ᱠᱚ ᱨᱚᱰᱚᱡ ᱟᱠᱟᱫ ᱠᱚᱣᱟ᱾ ᱪᱮᱫᱟᱜ ᱨᱚᱰᱚᱡ ᱫᱚ? ᱴᱟᱠᱟ ᱯᱚᱭᱥᱟ ᱱᱤᱛᱚᱜ ᱵᱟᱹᱱᱩᱜ ᱛᱟᱠᱚᱣᱟ, ᱯᱚᱭᱥᱟ ᱫᱷᱟᱨ ᱠᱚ ᱦᱟᱛᱟᱣᱟ᱾ ᱥᱚᱨᱠᱟᱨ ᱫᱚ ᱠᱷᱟᱡᱽᱱᱟ ᱩᱱ ᱫᱚ ᱦᱩᱲᱩ ᱛᱮᱫᱚ ᱵᱟᱭ ᱦᱟᱛᱟᱣ ᱛᱟᱦᱮᱸᱫ, ᱯᱚᱭᱥᱟ ᱛᱮ ᱦᱟᱛᱟᱣᱟᱭ᱾ ᱛᱟᱦᱚᱞᱮ ᱢᱚᱦᱟᱡᱚᱱ ᱴᱷᱮᱱ ᱯᱚᱭᱥᱟ ᱵᱚᱫᱚᱞ ᱛᱮ ᱦᱩᱲᱩᱭ ᱮᱢᱟ᱾ ᱩᱱ ᱨᱮᱜᱮ ᱠᱚ ᱴᱷᱚᱠᱟᱣ ᱠᱚ ᱛᱟᱦᱮᱸᱫ ᱥᱟᱱᱛᱟᱲ᱾ ᱴᱷᱚᱠᱟᱣ ᱴᱷᱚᱠᱟᱣ ᱛᱮᱠᱚ ᱱᱚᱝᱠᱟ ᱠᱚ ᱴᱷᱚᱠᱟᱣ ᱠᱮᱫ ᱠᱚᱣᱟ, ᱟᱠᱚᱣᱟᱜ ᱦᱟᱥᱟ ᱨᱮᱜᱮ ᱟᱠᱚ ᱜᱮ ᱜᱩᱛᱤ ᱜᱤᱨᱟᱥᱤ ᱞᱮᱠᱟ ᱠᱚ ᱛᱟᱦᱮᱸᱭᱮᱱᱟ᱾ ᱟᱨ ᱫᱤᱠᱩ ᱢᱚᱦᱟᱡᱚᱱ ᱱᱩᱜᱼᱩ ᱱᱩᱠᱩ ᱠᱚ ᱞᱟᱵᱷ ᱡᱚᱝ ᱠᱟᱱᱟ᱾ ᱱᱚᱜᱼᱚ ᱱᱚᱣᱟ ᱠᱟᱱᱟ ᱢᱩᱞ, ᱢᱟᱱᱮ, ᱞᱟᱹᱲᱦᱟᱹᱭ ᱨᱮᱱᱟᱜ, ᱥᱟᱱᱛᱟᱲ ᱦᱩᱞ ᱨᱮᱱᱟᱜ ᱢᱤᱫᱴᱟᱝ ᱠᱟᱨᱚᱱ᱾ ᱟᱫᱚ ᱛᱟᱭᱚᱢ ᱛᱮ ᱦᱚᱸ ᱱᱚᱣᱟ ᱠᱚ ᱥᱚᱢᱟᱫᱷᱟᱱ ᱨᱮ ᱵᱨᱤᱴᱤᱥ ᱥᱚᱨᱠᱟᱨ ᱵᱟᱭ ᱦᱤᱡᱩᱜ ᱠᱟᱱᱛᱮ ᱵᱨᱤᱴᱤᱥ ᱵᱤᱨᱩᱫᱽ ᱨᱮᱦᱚᱸ ᱞᱟᱹᱲᱦᱟᱹᱭ ᱮᱦᱚᱵ ᱮᱱᱟ᱾ ᱛᱟᱦᱚᱞᱮ ᱟᱵᱚᱣᱟᱜ ᱞᱟᱹᱲᱦᱟᱹᱭ ᱨᱮᱱᱟᱜ ᱱᱟᱜᱟᱢ ᱫᱚ ᱦᱟᱱᱮ 1770, 1855, ᱵᱟᱱᱟᱨ ᱜᱮ ᱛᱟᱦᱮᱸ ᱠᱟᱱᱟ ᱦᱟᱥᱟ ᱞᱟᱹᱜᱤᱫ ᱞᱟᱹᱲᱦᱟᱹᱭ ᱟᱨ ᱛᱟᱦᱮᱸ ᱠᱟᱱᱟ ᱟᱵᱚᱣᱟᱜ ᱥᱟᱶᱛᱟ ᱟᱹᱨᱤᱪᱟᱹᱞᱤ ᱵᱟᱧᱪᱟᱣ ᱞᱟᱹᱜᱤᱫ᱾ ᱪᱮᱫᱟᱜ ᱥᱮ ᱤᱛᱤᱦᱟᱥ ᱨᱮ ᱢᱮᱢᱮᱱ ᱠᱟᱱᱟ ᱡᱮ ᱟᱠᱚᱣᱟᱜ ᱥᱟᱫᱷᱤᱱ ᱥᱟᱱᱛᱟᱲ ᱨᱟᱡᱽ ᱯᱨᱚᱛᱤᱥᱴᱷᱟ ᱞᱟᱹᱜᱤᱫ ᱦᱚᱸ ᱥᱤᱫᱩ ᱠᱟᱹᱱᱦᱩ ᱠᱤᱱ ᱞᱟᱹᱲᱦᱟᱹᱭ ᱞᱮᱫᱟ᱾ ᱚᱱᱟᱛᱮ ᱧᱮᱞ ᱛᱟᱵᱚᱱ ᱯᱮ, ᱚᱸᱰᱮ ᱦᱚᱸ ᱥᱟᱹᱨᱤ ᱫᱷᱚᱨᱚᱢ ᱨᱮᱱᱟᱜ ᱚᱸᱰᱮ ᱢᱤᱫᱴᱟᱝ ᱪᱷᱟᱯ ᱵᱚᱱ ᱧᱮᱞᱟ᱾ ᱚᱱᱮ ᱡᱮ 30 ᱡᱩᱱ 1855, 10,000 ᱠᱷᱚᱱ ᱦᱚᱸ ᱵᱮᱥᱤ ᱦᱚᱲ ᱡᱟᱣᱨᱟ ᱠᱟᱛᱮ ᱥᱤᱫᱩ ᱠᱟᱹᱱᱦᱩᱣᱟᱜ ᱢᱤᱴᱤᱝ ᱠᱚ ᱟᱸᱡᱚᱢᱮᱫ ᱛᱟᱦᱮᱸᱫ᱾ ᱩᱱ ᱥᱚᱢᱚᱭ ᱪᱤᱠᱟᱹ ᱛᱮᱠᱤᱱ ᱡᱟᱣᱨᱟ ᱞᱮᱫ ᱠᱚᱣᱟ? ᱩᱱ ᱛᱚ ᱢᱳᱵᱟᱭᱤᱞ ᱯᱷᱳᱱ ᱵᱟᱝ ᱛᱟᱦᱮᱸ ᱠᱟᱱᱟ, ᱮᱢᱱᱤ ᱞᱮᱱᱰ ᱯᱷᱳᱱ ᱦᱚᱸ ᱵᱟᱝ ᱛᱟᱦᱮᱸ ᱠᱟᱱᱟ᱾ ᱛᱟᱦᱚᱞᱮ ᱪᱤᱠᱟᱹᱛᱮ? ᱚᱱᱟ ᱥᱟᱨᱡᱚᱢ ᱜᱤᱨᱟᱹ ᱟᱥᱮᱱ ᱠᱟᱛᱮ ᱦᱚᱲ ᱠᱤᱱ ᱡᱟᱣᱨᱟ ᱞᱮᱫ ᱠᱚᱣᱟ᱾ ᱩᱱᱟᱹᱜ ᱥᱟᱸᱜᱮ ᱥᱟᱱᱛᱟᱲ ᱵᱷᱟᱜᱽᱱᱟᱰᱤ ᱟᱛᱳ ᱨᱮᱠᱚ, ᱚᱱᱟ ᱰᱟᱹᱦᱤ ᱨᱮᱠᱚ ᱡᱟᱣᱨᱟ ᱞᱮᱱᱟ ᱟᱨ ᱱᱚᱜᱼᱚ ᱱᱚᱝᱠᱟ ᱠᱚ ᱨᱚᱲ ᱞᱮᱫᱟ᱾ ᱮᱵᱚᱝ ᱩᱱ ᱥᱚᱢᱚᱭ ᱪᱮᱫ ᱞᱮᱠᱟ ᱠᱟᱛᱮ ᱠᱚ ᱞᱮᱠᱪᱟᱨ ᱛᱟᱦᱮᱸᱫ, ᱩᱱ ᱫᱚ ᱢᱟᱭᱤᱠ ᱦᱚᱸᱛᱚ ᱵᱟᱝ ᱛᱟᱦᱮᱸ ᱠᱟᱱ ᱛᱟᱦᱮᱸᱫ᱾ ᱱᱚᱜᱼᱚ ᱱᱚᱝᱠᱟ ᱥᱤᱫᱩ ᱡᱟᱦᱟᱸᱭ ᱞᱮᱠᱪᱟᱨᱮᱫ ᱛᱟᱦᱮᱸᱫ, ᱚᱸᱰᱮ ᱡᱟᱦᱟᱸᱭ ᱠᱚ ᱟᱸᱡᱚᱢ ᱛᱤᱭᱳᱜ ᱠᱮᱫᱟ, ᱩᱱᱠᱩ ᱦᱟᱱᱛᱮᱱ ᱦᱚᱲ ᱟᱨᱦᱚᱸ ᱠᱚ ᱞᱟᱹᱭᱮᱫ ᱠᱚᱣᱟ, "ᱱᱤᱛᱚᱜ ᱫᱚ ᱱᱚᱣᱟ ᱠᱟᱛᱷᱟᱭ ᱞᱟᱹᱭ ᱠᱮᱫᱟ᱾" ᱱᱚᱝᱠᱟ ᱠᱟᱛᱮ ᱚᱱᱟ ᱠᱟᱛᱷᱟ ᱠᱚ ᱯᱨᱚᱪᱟᱨ ᱛᱟᱦᱮᱸᱫ᱾ ᱱᱚᱜᱼᱚ ᱱᱚᱣᱟ ᱛᱤᱱ ᱢᱟᱨᱟᱝ ᱢᱤᱫᱴᱟᱝ technique to create communication among ourselves. ᱛᱚ ᱦᱚᱸᱜᱼᱚ ᱱᱚᱝᱠᱟ ᱠᱟᱛᱮ ᱩᱱᱠᱩ ᱠᱚ ᱢᱤᱫᱴᱟᱝ ᱟᱱᱫᱳᱞᱚᱱ ᱠᱚ ᱛᱮᱭᱟᱨ ᱞᱮᱫᱟ, ᱡᱟᱛᱮ ᱦᱚᱲ ᱠᱚ ᱵᱩᱡᱷᱟᱹᱣ ᱞᱮᱫ ᱠᱚᱣᱟ ᱡᱮ ᱟᱵᱚ ᱫᱚ ᱞᱟᱹᱲᱦᱟᱹᱭ ᱦᱩᱭᱩᱜ ᱛᱟᱵᱚᱱᱟ᱾ ᱮᱵᱚᱝ ᱚᱱᱟ ᱦᱚᱛᱮᱡ ᱛᱮ ᱞᱟᱹᱲᱦᱟᱹᱭ ᱨᱮ ᱥᱟᱱᱛᱟᱲ ᱥᱟᱶ ᱵᱨᱤᱴᱤᱥ ᱥᱚᱨᱠᱟᱨ ᱡᱚᱠᱷᱚᱱ ᱞᱟᱹᱲᱦᱟᱹᱭ ᱦᱩᱭᱱᱟ, ᱩᱱᱠᱩ ᱫᱚ ᱱᱚᱣᱟ ᱠᱷᱟᱹᱛᱤᱨ ᱛᱮ ᱠᱳᱞᱠᱟᱛᱟ ᱦᱤᱡᱩᱜ ᱥᱟᱱᱟ ᱞᱮᱫ ᱠᱚᱣᱟ, ᱵᱨᱤᱴᱤᱥ ᱨᱤᱱᱤᱡ ᱵᱚᱞᱞᱟᱴ ᱴᱷᱮᱱ ᱠᱚ ᱞᱟᱹᱭᱟ ᱡᱮ ᱱᱩᱠᱩ ᱡᱚᱢᱤᱫᱟᱨ, ᱱᱩᱠᱩ ᱵᱮᱵᱽᱥᱟᱭᱤ ᱟᱞᱮ ᱱᱚᱝᱠᱟ ᱠᱚ ᱮᱲᱮᱭᱮᱫ ᱞᱮᱭᱟ᱾ ᱢᱤᱫ ᱥᱮᱨᱢᱟ ᱦᱩᱲᱩ ᱠᱚ ᱮᱢᱟᱫ ᱠᱚ ᱠᱷᱟᱱ ᱫᱟᱫᱚᱱ ᱥᱩᱫᱩᱜ ᱠᱟᱱᱟ, ᱦᱤᱥᱟᱹᱵ ᱨᱮ ᱱᱚᱝᱠᱟ ᱠᱚ ᱮᱲᱮᱭᱮᱫ ᱠᱚᱣᱟ᱾ ᱚᱱᱟ ᱞᱟᱹᱞᱟᱹᱭ ᱞᱟᱹᱜᱤᱫ ᱛᱮ ᱠᱳᱞᱠᱟᱛᱟ ᱦᱤᱡᱩᱜ ᱠᱚ ᱪᱮᱥᱴᱟ ᱞᱮᱫᱟ ᱥᱤᱫᱩ ᱠᱟᱹᱱᱩᱣᱟᱜ ᱟᱹᱭᱩᱨ ᱛᱮ ᱥᱟᱱᱛᱟᱲ ᱵᱚᱭᱦᱟ ᱠᱚ᱾ ᱪᱮᱫᱟᱜ ᱠᱳᱞᱠᱟᱛᱟ? ᱩᱱ ᱫᱚ ᱵᱷᱟᱨᱚᱛ ᱨᱮᱱᱟᱜ ᱨᱟᱡᱽᱫᱷᱟᱱᱤ ᱫᱚ ᱛᱟᱦᱮᱸ ᱠᱟᱱᱟ ᱠᱳᱞᱠᱟᱛᱟ᱾ ᱱᱚᱣᱟ ᱫᱚ ᱟᱯᱮ ᱵᱟᱲᱟᱭ ᱜᱮ ᱛᱟᱵᱚᱱᱟ, 1911 ᱥᱟᱞ ᱦᱟᱹᱵᱤᱡ ᱵᱷᱟᱨᱚᱛ ᱨᱮᱱᱟᱜ ᱨᱟᱡᱽᱫᱷᱟᱱᱤ ᱫᱚ ᱛᱟᱦᱮᱸ ᱠᱟᱱᱟ ᱠᱳᱞᱠᱟᱛᱟ᱾ ᱚᱱᱟᱛᱮ 1855 ᱥᱟᱞ ᱨᱮ ᱥᱤᱫᱩ ᱠᱟᱹᱱᱩ ᱛᱟᱹᱠᱤᱱᱟᱜ ᱟᱹᱭᱩᱨ ᱛᱮ ᱚᱱᱟ ᱮᱞᱟᱠᱟ ᱠᱷᱚᱱ ᱡᱷᱚᱛᱚ ᱥᱟᱱᱛᱟᱲ ᱱᱚᱰᱮ ᱠᱚ ᱦᱤᱡᱩᱜ ᱞᱟᱹᱜᱤᱫ ᱡᱚᱠᱷᱚᱱ ᱠᱚ ᱠᱷᱚᱡᱽ ᱠᱮᱫᱟ, ᱩᱱ ᱨᱮᱜᱮ ᱥᱛᱷᱟᱱᱤᱭᱚ ᱨᱟᱡᱟ, ᱡᱚᱢᱤᱫᱟᱨ ᱥᱟᱱᱛᱟᱲ ᱠᱚ ᱟᱴᱚᱠ ᱠᱚ ᱪᱮᱥᱴᱟ ᱠᱮᱫᱟ ᱮᱵᱚᱝ ᱵᱨᱤᱴᱤᱥ ᱥᱚᱨᱠᱟᱨ ᱨᱮᱱ ᱦᱚᱲ ᱵᱷᱩᱞ ᱠᱚ ᱵᱩᱡᱷᱟᱹᱣ ᱠᱮᱫ ᱠᱚᱣᱟ ᱡᱮ ᱱᱩᱠᱩ ᱫᱚ ᱮᱠᱫᱚᱢ ᱵᱨᱤᱴᱤᱥ ᱥᱚᱨᱠᱟᱨ ᱞᱟᱜᱟ ᱞᱟᱹᱜᱤᱫ ᱠᱚ ᱪᱟᱞᱟᱜ ᱠᱟᱱᱟ᱾ ᱚᱱᱟᱛᱮ ᱵᱨᱤᱴᱤᱥ ᱦᱚᱸ ᱟᱫᱚ ᱱᱩᱠᱩ ᱥᱟᱶ ᱞᱟᱹᱲᱦᱟᱹᱭ ᱮᱦᱚᱵ ᱠᱮᱫᱟ ᱵᱟᱝ ᱵᱩᱡᱽ ᱠᱟᱛᱮ ᱜᱮ᱾ ᱮᱵᱚᱝ ᱚᱱᱟ ᱠᱷᱟᱹᱛᱤᱨ ᱛᱮ ᱧᱮᱞᱚᱜ ᱠᱟᱱᱟ, ᱥᱟᱱᱛᱟᱲ ᱥᱟᱶ ᱵᱨᱤᱴᱤᱥ ᱥᱚᱨᱠᱟᱨ ᱡᱚᱠᱷᱚᱱ ᱞᱟᱹᱲᱦᱟᱹᱭ ᱦᱩᱭᱱᱟ, ᱡᱷᱚᱛᱚ ᱠᱚᱛᱮ ᱞᱟᱹᱭᱟᱠᱚ ᱥᱮᱥ ᱡᱩᱫᱽᱫᱷᱚ ᱨᱮ ᱢᱤᱫᱴᱟᱝ ᱰᱟᱹᱦᱤ ᱨᱮᱜᱮ, ᱥᱚᱝᱜᱨᱟᱢᱯᱩᱨ ᱰᱟᱹᱦᱤ ᱨᱮ ᱚᱱᱠᱟ ᱠᱚ ᱟᱢᱫᱟ ᱥᱟᱱᱛᱟᱲ ᱠᱚ ᱴᱷᱩ ᱜᱚᱡ ᱞᱮᱫ ᱠᱚᱣᱟ, ᱡᱟᱦᱟᱸ 20,000 ᱠᱷᱚᱱ ᱦᱚᱸ ᱵᱮᱥᱤ᱾ ᱮᱵᱚᱝ ᱴᱳᱴᱟᱞ ᱥᱟᱱᱛᱟᱲ ᱟᱹᱛᱩ ᱚᱸᱰᱮ ᱠᱚ ᱮᱠᱫᱚᱢ ᱦᱟᱹᱛᱤ ᱫᱤᱭᱮ ᱠᱚ ᱫᱷᱚᱝᱥᱚ ᱦᱚᱪᱚ ᱞᱮᱫᱟ᱾ ᱚᱱᱟ ᱦᱚᱛᱮᱡ ᱛᱮ ᱛᱤᱱᱟᱹᱜ ᱜᱟᱱ ᱥᱟᱱᱛᱟᱲ ᱟᱥᱟᱢ, ᱱᱚᱛᱮ ᱩᱛᱛᱚᱨ ᱵᱚᱝᱜᱚ, ᱱᱚᱛᱮ ᱟᱱᱫᱟᱢᱟᱱ, ᱟᱹᱰᱤ ᱥᱮᱫ ᱠᱚ ᱥᱮᱱ ᱟᱠᱟᱱᱟ᱾ ᱡᱷᱚᱛᱚ ᱚᱱᱟ ᱱᱤᱛᱚᱜ ᱡᱟᱦᱟᱸ ᱥᱟᱱᱛᱟᱲ ᱯᱚᱨᱜᱚᱱᱟ ᱮᱞᱟᱠᱟ ᱵᱚᱱ ᱞᱟᱹᱭᱫᱟ, ᱡᱷᱟᱲᱠᱷᱚᱸᱰ ᱮᱞᱟᱠᱟ, ᱚᱸᱰᱮᱱ ᱦᱚᱲ ᱠᱟᱱᱟ ᱠᱚ᱾ ᱮᱵᱚᱝ ᱚᱱᱟ ᱠᱷᱟᱹᱛᱤᱨ ᱛᱮᱜᱮ ᱡᱮ ᱚᱠᱛᱚ ᱦᱚᱸ ᱱᱚᱝᱠᱟ ᱠᱚ ᱞᱟᱜᱟ ᱟᱠᱟᱫ ᱠᱚᱣᱟ ᱥᱟᱱᱛᱟᱲ, ᱩᱱ ᱡᱚᱠᱷᱮᱡ ᱫᱚ ᱥᱚᱨᱦᱟᱭ ᱚᱠᱛᱚ ᱛᱟᱦᱮᱸ ᱠᱟᱱᱟ᱾ ᱚᱱᱟ ᱦᱚᱛᱮᱡ ᱛᱮᱜᱮ ᱩᱱᱠᱩ ᱟᱫᱚ ᱚᱥᱚᱢᱚᱭ ᱨᱮᱠᱚ ᱥᱚᱨᱦᱟᱭᱚᱜ ᱠᱟᱱᱟ, ᱡᱮ ᱥᱚᱢᱚᱭ ᱟᱵᱚ ᱵᱚᱱ ᱥᱟᱠᱨᱟᱛᱚᱜ ᱠᱟᱱᱟ᱾ ᱱᱚᱣᱟ ᱦᱚᱸ ᱢᱤᱫᱴᱟᱝ ᱠᱟᱨᱚᱱ᱾ ᱛᱚ ᱚᱱᱮ ᱡᱮ ᱥᱟᱱᱛᱟᱲ ᱚᱱᱠᱟ ᱠᱚ ᱞᱟᱜᱟ ᱞᱮᱫ ᱠᱚᱣᱟ, ᱚᱸᱰᱮ ᱧᱮᱞᱚᱜ ᱠᱟᱱᱟ 50,000 ᱠᱷᱚᱱ ᱦᱚᱸ ᱵᱮᱥᱤ ᱥᱟᱱᱛᱟᱲ ᱠᱚ ᱜᱚᱡ ᱞᱮᱫ ᱠᱚᱣᱟ᱾ ᱛᱚ ᱮᱱᱛᱮ ᱨᱮᱦᱚᱸ ᱥᱟᱱᱛᱟᱲ ᱞᱟᱹᱲᱦᱟᱹᱭ ᱠᱷᱚᱱ ᱫᱚ ᱵᱟᱵᱚᱱ ᱚᱪᱚᱜ ᱠᱟᱱᱟ, ᱱᱤᱛ ᱦᱚᱸᱵᱚᱱ ᱞᱟᱹᱲᱦᱟᱹᱭᱮᱫ ᱜᱮᱭᱟ᱾ ᱚᱱᱟ ᱞᱟᱹᱲᱦᱟᱹᱭ ᱨᱮᱱᱟᱜ ᱢᱟᱭᱟᱝ ᱟᱵᱚ ᱢᱚᱫᱽᱫᱷᱮ ᱢᱮᱱᱟᱜ ᱜᱮ ᱛᱟᱵᱚᱱᱟ᱾ ᱚᱱᱟᱛᱮ 1770 ᱠᱷᱚᱱ 85 ᱦᱟᱹᱵᱤᱡ ᱛᱤᱞᱠᱟᱹ ᱢᱩᱨᱢᱩᱣᱟᱜ ᱟᱹᱭᱩᱨ ᱛᱮ ᱞᱟᱹᱲᱦᱟᱹᱭ, ᱛᱟᱨᱯᱚᱨᱮ 1855 ᱨᱮ ᱥᱤᱫᱩ ᱠᱟᱹᱱᱩᱣᱟᱜ ᱞᱟᱹᱲᱦᱟᱹᱭ, ᱮᱵᱚᱝ ᱚᱱᱟ ᱞᱟᱹᱲᱦᱟᱹᱭ ᱠᱷᱟᱹᱛᱤᱨ ᱛᱮᱜᱮ ᱧᱟᱢ ᱞᱮᱫᱟ ᱵᱚᱱ ᱥᱟᱱᱛᱟᱞ ᱯᱚᱨᱜᱚᱱᱟ ᱡᱮᱞᱟ᱾ ᱚᱱᱟ ᱫᱚ ᱯᱟᱥ ᱞᱮᱱᱟ Act number 37 of 1855, ᱡᱟᱦᱟᱸ ᱫᱚ 22 ᱰᱤᱥᱮᱢᱵᱚᱨ 1855 ᱥᱟᱞ ᱨᱮ ᱵᱨᱤᱴᱤᱥ ᱯᱟᱨᱞᱟᱢᱮᱱᱴ ᱨᱮ ᱚᱱᱟ ᱟᱭᱤᱱ ᱯᱟᱥ ᱮᱱᱛᱮ ᱥᱟᱱᱛᱟᱲ ᱠᱚ ᱞᱟᱹᱜᱤᱫ ᱟᱞᱟᱫᱟ ᱛᱮ ᱢᱤᱫᱴᱮᱱ ᱡᱮᱞᱟ ᱠᱚ ᱮᱢ ᱞᱮᱫᱟ ᱮᱡ ᱱᱚᱱ ᱨᱮᱜᱩᱞᱮᱴᱮᱰ ᱰᱤᱥᱴᱨᱤᱠᱴ, ᱡᱟᱦᱟᱸ ᱨᱮᱫᱚ ᱥᱟᱱᱛᱟᱲᱟᱜ ᱢᱟᱹᱡᱷᱤ ᱢᱟᱯᱟᱡᱤ ᱠᱚᱣᱟᱜ ᱱᱤᱭᱚᱢ ᱞᱮᱠᱟ ᱛᱮᱜᱮ ᱚᱱᱟ ᱮᱞᱟᱠᱟ ᱨᱮᱱᱟᱜ ᱥᱟᱥᱚᱱ ᱫᱚ ᱪᱟᱞᱟᱜᱼᱟ᱾ ᱱᱚᱜᱼᱚ ᱱᱚᱣᱟ ᱠᱟᱱᱟ ᱤᱛᱤᱦᱟᱥ᱾ ᱴᱷᱤᱠ ᱚᱱᱟ ᱨᱮᱱᱟᱜ 148 ᱵᱚᱪᱷᱚᱨ ᱯᱚᱨ 22 ᱰᱤᱥᱮᱢᱵᱚᱨ 2003 ᱥᱟᱞ ᱥᱟᱫᱷᱤᱱ ᱵᱷᱟᱨᱚᱛ ᱵᱚᱨᱥᱚ ᱨᱮᱱᱟᱜ ᱥᱚᱝᱥᱚᱫ ᱨᱮ ᱟᱵᱚ ᱥᱟᱱᱛᱟᱲᱤ ᱯᱟᱹᱨᱥᱤ ᱨᱮᱱᱟᱜ ᱢᱟᱹᱱ ᱵᱚᱱ ᱧᱟᱢ ᱠᱮᱫᱟ, ᱥᱚᱝᱵᱤᱫᱷᱟᱱ ᱨᱮᱵᱚᱱ ᱥᱮᱞᱮᱫ ᱦᱚᱪᱚ ᱠᱮᱫᱟ᱾ ᱚᱱᱟ ᱦᱚᱸ ᱛᱟᱹᱨᱤᱠᱷ ᱫᱚ ᱛᱟᱦᱮᱸ ᱠᱟᱱᱟ 22 ᱰᱤᱥᱮᱢᱵᱚᱨ 2003, ᱟᱨ ᱦᱟᱱᱟᱴᱟᱜ ᱫᱚ ᱛᱟᱦᱮᱸ ᱠᱟᱱᱟ 22 ᱰᱤᱥᱮᱢᱵᱚᱨ 1855᱾ ᱱᱚᱜᱼᱚᱭ ᱡᱮ 148 ᱵᱚᱪᱷᱚᱨ ᱨᱮᱱᱟᱜ ᱛᱚᱯᱷᱟᱛ ᱨᱮ ᱯᱳᱭᱞᱳ ᱵᱚᱱ ᱧᱟᱢ ᱞᱮᱫᱟ ᱦᱟᱥᱟ, ᱥᱟᱱᱛᱟᱲ ᱯᱟᱨᱜᱟᱱᱟ ᱡᱟᱦᱟᱸ, ᱛᱟᱭᱚᱢ ᱛᱮᱵᱚᱱ ᱧᱟᱢ ᱠᱮᱫᱟ ᱵᱷᱟᱥᱟ᱾ ᱛᱚ ᱦᱚᱸᱜᱼᱚ ᱱᱚᱣᱟ ᱦᱚᱸ ᱤᱛᱤᱦᱟᱥ ᱟᱵᱚ ᱛᱮᱦᱮᱧ ᱵᱟᱲᱟᱭ ᱦᱩᱭᱩᱜ ᱛᱟᱵᱚᱱᱟ᱾ ᱟᱨ ᱱᱤᱛᱚᱜ ᱫᱚ ᱟᱵᱚ ᱵᱚᱱ ᱞᱟᱹᱲᱦᱟᱹᱭᱮᱫᱟ ᱟᱵᱚᱣᱟᱜ ᱫᱷᱚᱨᱚᱢ ᱨᱮᱱᱟᱜ ᱢᱤᱫᱴᱟᱝ ᱢᱟᱹᱱ ᱧᱟᱢ ᱞᱟᱹᱜᱤᱫ᱾ ᱪᱮᱫᱟᱜ ᱥᱮ ᱜᱩᱨᱩ ᱜᱚᱢᱠᱮ ᱡᱟᱦᱟᱸᱭ ᱞᱟᱹᱭ ᱠᱟᱫᱟ ᱠᱟᱛᱷᱟ ᱫᱚ ᱟᱹᱰᱤ ᱥᱟᱹᱨᱤ ᱠᱟᱛᱷᱟ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ᱾ ᱚᱞᱮᱢ ᱟᱫ ᱞᱮᱨᱮ, ᱫᱷᱚᱨᱚᱢᱮᱢ ᱟᱫ ᱞᱮᱨᱮ, ᱟᱢ ᱦᱚᱸᱢ ᱟᱫᱚᱜ᱾ ᱢᱟᱥᱮ ᱱᱤᱛᱚᱜ ᱜᱚᱴᱟ ᱫᱷᱟᱹᱨᱛᱤ ᱠᱚᱭᱚᱜ ᱯᱮ, ᱡᱷᱚᱛᱚ ᱠᱷᱚᱱ ᱵᱮᱥᱤ ᱢᱟᱛᱨᱤᱵᱷᱟᱥᱟ ᱫᱷᱚᱝᱥᱚ ᱟᱠᱟᱱᱟ ᱟᱹᱫᱤᱵᱟᱹᱥᱤ ᱠᱚᱣᱟᱜ᱾ ᱩᱱᱠᱩᱣᱟᱜ ᱪᱤᱠᱤ ᱵᱟᱹᱱᱩᱜᱼᱟ, ᱢᱟᱱᱮ ᱩᱱᱠᱩ ᱚᱞ ᱠᱚ ᱟᱫ ᱟᱠᱟᱫᱟ, ᱩᱱᱠᱩ ᱨᱚᱲ ᱠᱚ ᱟᱫ ᱟᱠᱟᱫᱟ, ᱠᱟᱨᱚᱱ ᱩᱱᱠᱩᱣᱟᱜ ᱵᱷᱟᱥᱟ ᱪᱚᱨᱪᱟ ᱵᱟᱝ ᱜᱟᱱᱚᱜ ᱠᱟᱱᱟ᱾ ᱟᱨ ᱡᱟᱦᱟᱸ ᱵᱷᱟᱥᱟ ᱥᱠᱩᱞ, ᱠᱚᱞᱮᱡᱽ, ᱦᱚᱥᱯᱤᱴᱟᱞ, ᱥᱚᱨᱠᱟᱨᱤ ᱚᱯᱷᱤᱥ, ᱟᱫᱟᱞᱚᱛ ᱨᱮ ᱵᱟᱝ ᱪᱟᱹᱞᱩ ᱛᱟᱦᱮᱱᱟ, ᱚᱱᱟ ᱵᱷᱟᱥᱟ ᱫᱚ ᱢᱤᱫ ᱫᱤᱱ ᱫᱚ ᱪᱟᱵᱟᱜ ᱜᱮᱭᱟ᱾ ᱠᱤᱱᱛᱩ ᱡᱟᱦᱟᱸ ᱵᱷᱟᱥᱟ ᱥᱠᱩᱞ ᱠᱚᱞᱮᱡᱽ ᱨᱮᱢ ᱪᱟᱹᱞᱩ ᱦᱚᱪᱚ ᱫᱟᱲᱮᱭᱟᱜᱼᱟ, ᱚᱱᱟ ᱫᱚ ᱵᱟᱝ ᱪᱟᱵᱟᱜᱼᱟ᱾ ᱚᱱᱟ ᱦᱚᱛᱮᱡ ᱛᱮ ᱯᱚᱪᱷᱤᱢ ᱵᱟᱝᱞᱟ ᱯᱚᱱᱚᱛ ᱥᱮᱢᱞᱮᱫ ᱠᱷᱚᱱ ᱱᱚᱣᱟ ᱞᱟᱹᱲᱦᱟᱹᱭ ᱫᱚ 1967 ᱥᱟᱞ ᱠᱷᱚᱱ ᱜᱮ ᱮᱦᱚᱵ ᱞᱮᱱᱟ, ᱡᱮ ᱯᱳᱭᱞᱳ ᱨᱮ ᱪᱤᱠᱤ ᱵᱚᱱ ᱥᱤᱠᱨᱤᱛᱤ ᱦᱚᱪᱚᱭᱟ, ᱛᱟᱨᱯᱚᱨᱮ ᱥᱟᱱᱛᱟᱲᱤ ᱛᱮ ᱚᱞᱚᱜ ᱥᱮᱬᱟ ᱵᱚᱱ ᱮᱦᱚᱵᱟ᱾ ᱟᱨ ᱥᱟᱱᱛᱟᱲᱤ ᱛᱮ ᱚᱞᱚᱜ ᱥᱮᱬᱟ ᱫᱚ ᱩᱱ ᱨᱮᱜᱮ ᱥᱚᱢᱵᱷᱚᱵᱚᱜᱼᱟ, ᱥᱚᱝᱵᱤᱫᱷᱟᱱ ᱨᱮ ᱱᱚᱣᱟ ᱡᱩᱫᱤ ᱵᱟᱢ ᱥᱮᱞᱮᱫ ᱦᱚᱪᱚᱭᱟ, ᱥᱚᱨᱠᱟᱨ ᱪᱮᱫᱟᱜ ᱴᱟᱠᱟ ᱚᱱᱟ ᱞᱟᱹᱜᱤᱫ ᱫᱚᱭ ᱮᱢᱟ? ᱛᱮᱦᱮᱧ ᱱᱚᱜᱼᱚᱭ ᱠᱳᱴᱤ ᱠᱳᱴᱤ ᱴᱟᱠᱟ ᱥᱟᱱᱛᱟᱲᱤ ᱵᱷᱟᱥᱟ ᱯᱨᱚᱪᱟᱨ ᱞᱟᱹᱜᱤᱫ ᱛᱮ ᱥᱚᱨᱠᱟᱨ ᱠᱷᱚᱨᱪᱟ ᱦᱩᱭᱩᱜ ᱠᱟᱱ ᱛᱟᱭᱟ ᱵᱟᱫᱽᱫᱷᱚ ᱦᱚᱭᱮ, ᱡᱟᱦᱟᱸ ᱠᱚᱨᱮ ᱥᱟᱱᱛᱟᱲᱤ ᱢᱤᱰᱤᱭᱟᱢ ᱛᱮ ᱯᱟᱲᱦᱟᱣ ᱪᱟᱞᱟᱜ ᱠᱟᱱᱟ, ᱥᱟᱱᱛᱟᱲᱤ ᱡᱮ ᱞᱮᱝᱜᱩᱭᱮᱡᱽ ᱥᱟᱵᱡᱮᱠᱴ ᱛᱮ ᱯᱟᱲᱦᱟᱣ ᱪᱟᱞᱟᱜ ᱠᱟᱱᱟ, ᱚᱱᱟ ᱠᱚᱨᱮ ᱟᱵᱚ ᱵᱚᱱ ᱧᱮᱞ ᱟᱠᱟᱫᱟ ᱥᱚᱨᱠᱟᱨ ᱵᱮᱛᱚᱱ ᱞᱮᱠᱟᱛᱮ ᱚᱱᱟ ᱮᱢ ᱦᱩᱭᱩᱜ ᱠᱟᱱ ᱛᱟᱭᱟ᱾ ᱢᱤᱫᱴᱟᱝ ᱯᱨᱚᱯᱷᱮᱥᱚᱨᱟᱜ ᱵᱮᱛᱚᱱ ᱵᱚᱞᱚ ᱥᱟᱶ ᱛᱮᱜᱮ 70,000 ᱴᱟᱠᱟ ᱥᱮᱱᱴᱨᱟᱞ ᱤᱭᱩᱱᱤᱵᱷᱟᱨᱥᱤᱴᱤ ᱠᱚᱨᱮ ᱫᱚ, ᱨᱟᱡᱽᱡᱚ ᱥᱚᱨᱠᱟᱨ ᱨᱮᱦᱚᱸ ᱵᱚᱞᱚ ᱥᱟᱶ ᱛᱮᱜᱮ 40-50 ᱦᱟᱡᱟᱨ ᱴᱟᱠᱟ᱾ ᱴᱷᱤᱠ᱾ ᱴᱤᱪᱟᱨ ᱠᱚᱣᱟᱜ ᱦᱚᱸ ᱵᱚᱞᱚ ᱥᱟᱶᱛᱮ 30,000, 35,000, 40,000, ᱚᱱᱠᱟ ᱫᱷᱟᱯ ᱫᱷᱟᱯ ᱢᱮᱱᱟᱜᱼᱟ᱾ ᱛᱟᱦᱞᱮ ᱱᱚᱜᱼᱚᱭ ᱡᱮ ᱱᱩᱱᱟᱹᱜ ᱜᱟᱱ ᱥᱟᱱᱛᱟᱲᱤ ᱢᱤᱰᱤᱭᱟᱢ ᱵᱚᱱ ᱪᱟᱞᱟᱣ ᱮᱫᱟ, ᱥᱟᱱᱛᱟᱲᱤ ᱛᱮᱵᱚᱱ ᱪᱟᱹᱞᱩ ᱦᱚᱪᱚ ᱠᱟᱫᱟ, ᱥᱚᱨᱠᱟᱨ ᱛᱚ ᱵᱟᱫᱽᱫᱷᱚ ᱠᱟᱱᱟᱭ᱾ ᱛᱟᱦᱞᱮ ᱱᱚᱣᱟ ᱡᱩᱫᱤ ᱮᱭᱤᱴ ᱥᱤᱰᱩᱞ ᱵᱟᱝ ᱦᱩᱭ ᱠᱚᱜᱼᱟ, ᱱᱚᱣᱟ ᱠᱚᱫᱚ ᱵᱟᱝ ᱦᱩᱭ ᱠᱚᱜᱼᱟ᱾ ᱛᱟᱦᱞᱮ ᱯᱳᱭᱞᱳ ᱟᱵᱚ ᱚᱞ ᱵᱚᱱ ᱵᱟᱧᱪᱟᱣ ᱠᱮᱫ ᱛᱟᱵᱚᱱᱟ, ᱢᱟᱱᱮ ᱪᱤᱠᱤ ᱨᱮᱱᱟᱜ ᱥᱤᱠᱨᱤᱛᱤ ᱵᱚᱱ ᱟᱹᱫᱟᱹᱭ ᱠᱮᱫᱟ᱾ ᱛᱟᱨᱯᱚᱨᱮ ᱱᱚᱣᱟ ᱵᱷᱟᱥᱟ, ᱢᱟᱱᱮ ᱨᱚᱲ ᱵᱚᱱ ᱵᱟᱧᱪᱟᱣᱮᱫ ᱛᱟᱵᱚᱱᱟ, ᱮᱭᱤᱴ ᱥᱤᱰᱩᱞ ᱦᱚᱪᱚ ᱠᱮᱫᱟ ᱵᱚᱱ᱾ ᱛᱮᱦᱮᱧ ᱫᱚ ᱫᱷᱚᱨᱚᱢ ᱵᱚᱱ ᱵᱟᱧᱪᱟᱣ ᱞᱟᱹᱜᱤᱫᱚᱜ ᱠᱟᱱᱟ᱾ ᱚᱱᱟᱛᱮ ᱫᱷᱚᱨᱚᱢ ᱞᱟᱹᱲᱦᱟᱹᱭ ᱨᱮ ᱟᱫᱚ ᱵᱚᱱ ᱟᱬᱜᱚᱭᱮᱱᱟ᱾ ᱱᱚᱣᱟ ᱦᱚᱸ ᱢᱤᱫ ᱨᱚᱠᱚᱢ ᱫᱚᱵᱚᱱ ᱵᱟᱫᱽᱫᱷᱚᱭᱮᱱᱟ᱾ ᱡᱚᱠᱷᱚᱱ ᱠᱷᱚᱱ ᱜᱮ ᱥᱤᱴᱤᱡᱮᱱᱥᱤᱯ ᱟᱢᱮᱱᱰᱢᱮᱱᱴ ᱮᱠᱴ ᱪᱟᱹᱞᱩ ᱠᱮᱫᱟᱭ ᱵᱷᱟᱨᱚᱛ ᱥᱚᱨᱠᱟᱨ, ᱠᱮᱱᱫᱨᱚ ᱨᱮᱫᱚ ᱯᱟᱥ ᱟᱠᱟᱫᱟᱭ, ᱢᱮᱱᱠᱷᱟᱱ ᱮᱴᱟᱜ ᱮᱴᱟᱜ ᱨᱟᱡᱽᱡᱚ ᱠᱚᱨᱮ ᱚᱱᱟ ᱟᱹᱣᱨᱤ ᱪᱟᱹᱞᱩᱭᱟ᱾ ᱩᱛᱛᱚᱨᱟᱠᱷᱚᱱᱰ ᱨᱮᱫᱚᱭ ᱪᱟᱹᱞᱩ ᱟᱠᱟᱫᱟ᱾ ᱛᱚ ᱚᱱᱟ ᱨᱮᱫᱚ ᱪᱮᱫ ᱮ ᱞᱟᱹᱭ ᱠᱟᱱᱟ? UCC ᱫᱚ ᱪᱮᱫ ᱠᱟᱱᱟ? ᱤউনিফর্ম সিভিল কোড, অভিন্ন দেওয়ানি আইন। ᱱᱩᱭ ᱫᱚ ᱪᱮᱫ ᱮ ᱠᱟᱹᱢᱤᱭᱟ? ᱡᱮᱴᱟ UCC deals with marriage, divorce, adoption, inheritance, succession of property, ᱱᱚᱣᱟ ᱠᱚ᱾ ᱟᱫᱚ ᱱᱚᱣᱟ ᱠᱟᱛᱷᱟ ᱥᱟᱱᱛᱟᱲ, ᱢᱩᱸᱰᱟᱹ, ᱚᱱᱟ ᱪᱤᱠᱟᱹ ᱛᱮᱠᱚ ᱵᱩᱡᱷᱟᱹᱣᱟ? ᱱᱩᱱᱟᱹᱜ ᱫᱚ ᱚᱠᱚᱭ ᱚᱞᱚᱜ ᱫᱚᱭ ᱥᱮᱬᱟ ᱟᱠᱟᱫᱟ ᱡᱮ ᱱᱚᱣᱟ ᱵᱟᱲᱟᱭ ᱦᱩᱭᱩᱜ ᱛᱤᱧᱟᱹ? ᱚᱱᱟ ᱥᱩᱡᱳᱜᱽ ᱦᱟᱛᱟᱣ ᱠᱟᱛᱮ ᱜᱮ ᱥᱚᱨᱠᱟᱨ ᱫᱚ ᱱᱚᱜᱼᱚ ᱱᱚᱝᱠᱟᱭ ᱮᱲᱮᱭᱮᱫ ᱵᱚᱱᱟ᱾ ᱟᱹᱫᱤᱵᱟᱹᱥᱤ ᱠᱚᱣᱟᱜ ᱡᱟᱛ ᱯᱚᱨᱤᱪᱚᱭ, ᱫᱷᱚᱨᱚᱢ ᱞᱮᱠᱟᱛᱮ ᱯᱚᱨᱤᱪᱚᱭ, ᱥᱟᱱᱟᱢᱟᱜ ᱫᱷᱚᱝᱥᱚ ᱨᱮᱱᱟᱜ ᱮ ᱠᱩᱨᱩᱢᱩᱴᱩ ᱟᱠᱟᱫᱟ᱾ ᱪᱮᱫᱟᱜ ᱥᱮ ᱡᱩᱫᱤ ᱵᱤᱦᱟᱹ ᱵᱟᱯᱞᱟ, ᱚᱱᱮ UCC deals with marriage, ᱯᱳᱭᱞᱳ ᱨᱮ ᱥᱟᱵ ᱠᱮᱫᱟ ᱢᱮᱨᱮᱡᱽ, ᱟᱨ ᱢᱮᱨᱮᱡᱽ ᱫᱚ always solemnized according to the respective religion of that particular community. ᱡᱟᱦᱟᱸᱭ ᱡᱟᱹᱛ ᱠᱟᱱᱟᱭ, ᱩᱱᱠᱩ ᱡᱟᱹᱛ ᱞᱮᱠᱟᱛᱮ ᱩᱱᱠᱩ ᱟᱹᱨᱤᱪᱟᱹᱞᱤ ᱞᱮᱠᱟᱛᱮ ᱵᱟᱯᱞᱟ ᱫᱚ ᱦᱩᱭᱩᱜᱼᱟ᱾ ᱛᱟ ᱦᱟᱺᱰᱤ ᱪᱮᱫᱟᱜ ᱵᱟᱢ ᱨᱮ ᱦᱤᱡᱩᱜᱼᱟᱭ? ᱠᱤᱱᱛᱩ ᱚᱱᱮ ᱵᱟᱢ ᱨᱮᱠᱚ ᱟᱹᱜᱩ ᱞᱟᱹᱜᱤᱫᱚᱜ ᱠᱟᱱᱟ᱾